ᱢᱟᱥᱮ ᱟᱹᱵᱤᱱᱟᱜ ᱢᱟᱲᱟᱝ ᱩᱯᱨᱩᱢ ᱮᱢᱚᱜ ᱵᱤᱱ᱾ ᱡᱚᱦᱟᱨ ᱜᱮ ᱜᱚᱢᱠᱮ, ᱟᱹᱞᱤᱧᱟᱜ ᱧᱩᱛᱩᱢ ᱫᱚ ᱦᱩᱭᱩᱜ ᱠᱟᱱᱟ ᱵᱷᱤᱢᱣᱟᱨ ᱢᱩᱨᱢᱩ᱾ ᱵᱟᱵᱟ ᱫᱚ ᱵᱚᱸᱜᱟ ᱛᱟᱞᱟᱭᱮᱱ ᱥᱤᱵᱩᱞᱟᱞ ᱢᱩᱨᱢᱩ ᱟᱨ ᱜᱚᱲᱚᱢᱤᱧ ᱦᱟᱲᱟᱢ ᱫᱚ ᱯᱚᱱᱰᱤᱛ ᱨᱚᱜᱷᱩᱱᱟᱛᱷ ᱢᱩᱨᱢᱩ᱾ ᱟᱪᱪᱷᱟ, ᱛᱮᱦᱮᱧ ᱪᱮᱫ ᱵᱤᱱ ᱢᱮᱱᱟ ᱱᱚᱰᱮ ᱱᱚᱣᱟ ᱢᱤᱫᱩᱱ ᱨᱮ ᱦᱮᱡ ᱠᱟᱛᱮ? ᱵᱟᱝᱟ, ᱱᱚᱣᱟ ᱫᱚ ᱞᱟᱹᱠᱛᱤ ᱟᱠᱟᱱ ᱜᱮᱭᱟ ᱱᱤᱛᱚᱜᱟᱜ ᱵᱮᱲᱟ ᱨᱮ᱾ ᱪᱮᱫᱟᱜ ᱥᱮ ᱟᱵᱚᱨᱮᱱ ᱡᱟᱦᱟᱸ ᱛᱤᱱᱟᱹᱜ ᱜᱮ ᱱᱤᱛᱚᱜ ᱱᱤᱭᱩ ᱡᱮᱱᱟᱨᱮᱥᱚᱱ, ᱱᱟᱣᱟ ᱯᱤᱲᱦᱤ ᱠᱚ ᱦᱮᱱᱟᱜ ᱠᱚᱣᱟ, ᱩᱱᱠᱩ ᱟᱵᱚ ᱡᱟᱹᱛᱤ ᱥᱟᱶᱛᱟ ᱪᱮᱛᱟᱱ ᱡᱟᱦᱟᱸ ᱫᱩᱞᱟᱹᱲ ᱛᱟᱦᱮᱱ ᱫᱚᱨᱠᱟᱨ, ᱚᱱᱟ ᱠᱷᱚᱱ ᱠᱟᱹᱴᱤᱡ ᱠᱚ ᱥᱟᱦᱟᱜ ᱠᱟᱱᱟ᱾ ᱟᱫᱚ ᱚᱱᱟ ᱫᱚ ᱟᱠᱚᱣᱟᱜ ᱫᱚᱥ ᱫᱚ ᱵᱟᱝ ᱠᱟᱱᱟ, ᱟᱵᱚᱣᱟᱜ ᱦᱚᱸ ᱫᱚᱥ ᱠᱟᱱᱟ ᱡᱮ ᱩᱱᱠᱩ ᱪᱮᱫ ᱞᱮᱠᱟ ᱨᱮᱵᱚᱱ ᱜᱩᱛᱤ ᱜᱟᱞᱟᱝ ᱠᱚᱣᱟ, ᱪᱮᱫ ᱞᱮᱠᱟᱛᱮ ᱟᱵᱚ ᱡᱟᱹᱛᱤ ᱥᱟᱶᱛᱟ ᱨᱮᱱᱟᱜ ᱨᱟᱹᱥᱠᱟᱹ ᱵᱚᱱ ᱟᱹᱜᱩ ᱦᱚᱪᱚᱭᱟ, ᱚᱱᱟ ᱨᱮᱱᱟᱜ ᱜᱮ ᱛᱮᱦᱮᱧ ᱱᱚᱣᱟ ᱢᱤᱫᱩᱱ ᱨᱮ ᱩᱭᱦᱟᱹᱨ ᱵᱤᱪᱟᱹᱨ ᱥᱟᱱᱟᱢ ᱠᱚᱠᱚ ᱫᱚᱦᱚᱭᱮᱫᱼᱟ᱾ ᱟᱨ ᱵᱟᱠᱷᱟᱱ ᱫᱚ ᱴᱷᱟᱹᱣᱠᱟᱹ ᱜᱮ ᱧᱮᱞᱚᱜ ᱠᱟᱱᱟ, ᱡᱟᱦᱟᱸ ᱞᱮᱠᱟ ᱜᱩᱨᱩ ᱜᱚᱢᱠᱮ ᱞᱤᱴᱟᱹ ᱦᱚᱲ ᱥᱮᱨᱮᱧ ᱟᱨ ᱵᱟᱠᱷᱮᱬ, ᱱᱟᱜᱟᱢ ᱠᱷᱚᱱ ᱟᱜᱟᱢ ᱫᱷᱟᱹᱨᱤᱡᱟᱜ ᱡᱚᱛᱚᱣᱟᱜ ᱵᱤᱱ ᱵᱟᱲᱟᱭ ᱫᱟᱲᱮᱭᱟᱜᱼᱟ᱾ ᱟᱨ ᱦᱟᱯᱲᱟᱢ ᱠᱚᱣᱟᱜ ᱞᱟᱹᱭ ᱦᱚᱨ ᱰᱟᱦᱟᱨ ᱵᱤᱱ ᱵᱟᱲᱟᱭ ᱫᱟᱲᱮᱭᱟᱜᱼᱟ᱾ ᱟᱫᱚ ᱚᱱᱟ ᱞᱟᱹᱜᱤᱫ ᱛᱮᱫᱚ ᱚᱞ ᱪᱤᱠᱤ ᱪᱮᱫᱚᱜ ᱫᱚ ᱟᱹᱰᱤ ᱞᱟᱹᱠᱛᱤ ᱠᱟᱱᱟ᱾ ᱚᱞ ᱪᱤᱠᱤ ᱵᱟᱵᱚᱱ ᱪᱮᱫ ᱠᱟᱜ ᱠᱷᱟᱱ ᱫᱚ ᱵᱟᱝ᱾ ᱟᱪᱪᱷᱟ ᱜᱚᱢᱠᱮ, ᱱᱚᱜᱼᱚᱭ ᱡᱮ ᱫᱟᱸᱥᱟᱭ ᱵᱚᱸᱜᱟ ᱨᱮ ᱥᱚᱦᱨᱟᱭ ᱢᱮᱱᱛᱮ ᱡᱟᱦᱟᱸ ᱢᱮᱱᱚᱜᱚᱜ ᱠᱟᱱᱟ, ᱪᱮᱫ ᱵᱤᱱ ᱢᱮᱱᱟ ᱱᱚᱣᱟ ᱤᱫᱤ ᱠᱟᱛᱮ, ᱢᱟᱲᱟᱝ ᱨᱮ, ᱛᱟᱭᱚᱢ ᱨᱮ? ᱵᱟᱝᱟ, ᱫᱟᱸᱥᱟᱭ ᱫᱚ ᱚᱠᱟ ᱠᱷᱚᱱ ᱦᱮᱡ ᱮᱱᱟ? ᱟᱵᱚ ᱡᱟᱦᱮᱨ ᱵᱚᱸᱜᱟ ᱵᱩᱨᱩ ᱞᱮᱠᱟ ᱛᱮᱫᱚ ᱚᱱᱟ ᱫᱚ, ᱢᱮᱱᱠᱷᱟᱱ ᱫᱟᱸᱥᱟᱭ ᱵᱚᱸᱜᱟ ᱫᱚ ᱥᱮᱫᱟᱭ ᱡᱟᱦᱟᱸ ᱢᱤᱫᱴᱤᱡ ᱤᱭᱟᱹ ᱛᱟᱦᱮᱸ ᱠᱟᱱᱟ, ᱵᱨᱤᱴᱤᱥ ᱥᱟᱥᱚᱱ, ᱡᱟᱹᱨᱤ, ᱢᱟᱴ ᱛᱮ ᱡᱟᱹᱨᱤ᱾ ᱟᱵᱚ ᱧᱮᱞ ᱵᱤᱱ, ᱛᱤᱱᱟᱹᱜ ᱜᱟᱱ ᱥᱮᱨᱮᱧ ᱫᱚ ᱟᱠᱚ ᱵᱟᱠᱚ ᱵᱩᱡᱷᱟᱹᱣ ᱠᱷᱟᱱ ᱵᱟᱝᱞᱟ ᱠᱚᱛᱮ ᱦᱚᱸᱵᱚᱱ ᱥᱮᱨᱮᱧ ᱛᱟᱦᱮᱸᱫ᱾ ᱦᱮᱸ ᱪᱮ? ᱮᱱᱠᱷᱟᱱ ᱱᱤᱛᱚᱜ ᱚᱱᱟ ᱠᱚ ᱟᱹᱨᱩᱭᱮᱱᱟ, ᱥᱚᱡᱷᱮᱭᱮᱱᱟ᱾ ᱟᱨ ᱫᱟᱸᱥᱟᱭ ᱡᱟᱦᱟᱸ ᱞᱮᱠᱟ ᱠᱚ ᱢᱮᱱᱟ, ᱫᱮᱵᱤ ᱫᱩᱨᱜᱟ, ᱩᱱᱠᱤᱱ ᱫᱚ ᱠᱚᱲᱟ ᱠᱟᱱᱟ ᱠᱤᱱ᱾ ᱩᱱᱠᱩ ᱫᱚ ᱟᱠᱚ ᱫᱚ ᱫᱮᱵᱤ ᱫᱩᱨᱜᱟ ᱠᱚ ᱢᱮᱱᱟ, ᱠᱩᱲᱤ ᱠᱟᱱᱟ᱾ ᱟᱵᱚ ᱫᱚ ᱫᱮᱵᱤ ᱧᱩᱛᱩᱢ ᱫᱚ ᱠᱚᱲᱟ ᱠᱟᱱᱟ, ᱫᱩᱨᱜᱟᱹ ᱧᱩᱛᱩᱢ ᱫᱚ ᱠᱚᱲᱟ ᱠᱟᱱᱟ᱾ ᱟᱨ ᱩᱱᱠᱤᱱ ᱟᱹᱭᱩᱨ ᱛᱮ ᱟᱹᱛᱩ ᱟᱹᱛᱩ ᱠᱚ ᱫᱟᱬᱟᱱ ᱠᱟᱱᱟ ᱟᱨ ᱦᱚᱲ ᱠᱚᱠᱚ ᱜᱟᱯᱟᱞ ᱢᱟᱨᱟᱣ ᱫᱟᱲᱮᱭᱟᱜᱼᱟ᱾ ᱚᱱᱠᱟ ᱞᱮᱠᱟ ᱟᱹᱞᱤᱧ ᱡᱟᱦᱟᱸ ᱛᱤᱱᱟᱹᱜ ᱞᱤᱧ ᱵᱟᱲᱟᱭᱟ᱾ ᱫᱟᱸᱥᱟᱭ ᱠᱚᱢᱟ ᱱᱚᱣᱟ ᱜᱮ᱾ ᱟᱨ ᱦᱚᱲ ᱠᱚ ᱥᱟᱞᱟᱜ ᱠᱚ ᱧᱟᱯᱟᱢᱟ᱾ ᱟᱨ ᱩᱱ ᱡᱚᱦᱚᱜ ᱜᱮ ᱱᱚᱣᱟ ᱡᱮᱢᱚᱱ ᱵᱷᱩᱣᱟᱹᱝ ᱢᱮᱱᱟᱜᱼᱟ, ᱥᱟᱹᱛᱤ ᱢᱮᱱᱟᱜᱼᱟ, ᱚᱱᱟ ᱠᱚᱫᱚ ᱦᱟᱹᱛᱭᱟᱹᱨ ᱦᱩᱭᱩᱜ ᱠᱟᱱᱟ᱾ ᱟᱫᱚ ᱚᱱᱠᱟ ᱠᱟᱛᱮ ᱦᱟᱯᱲᱟᱢ ᱠᱚ ᱟᱹᱛᱩ ᱟᱹᱛᱩ ᱠᱚ ᱫᱟᱬᱟ ᱞᱟᱜᱼᱟ, ᱵᱟᱠᱷᱟᱱ ᱵᱨᱤᱴᱤᱥ ᱡᱚᱦᱚᱜ ᱫᱚ ᱫᱟᱬᱟ ᱦᱚᱸ ᱵᱟᱢ ᱫᱟᱬᱟ ᱫᱟᱲᱮᱭᱟᱜᱼᱟ᱾ ᱵᱨᱤᱴᱤᱥ ᱮ ᱵᱟᱲᱟᱭ ᱠᱮᱫᱟ ᱡᱮ ᱵᱟᱝ, ᱱᱩᱠᱩ ᱫᱚ ᱮᱱᱮᱡ ᱥᱮᱨᱮᱧ ᱦᱚᱲ ᱠᱟᱱᱟ ᱠᱚ, ᱚᱱᱠᱟ ᱵᱟᱦᱟᱱᱟ ᱠᱟᱛᱮ, ᱚᱱᱠᱟ ᱢᱟᱱᱮ ᱮᱠᱴᱤᱝ ᱠᱟᱛᱮ᱾ ᱮᱱᱠᱷᱟᱱ ᱱᱚᱜᱼᱚᱭ ᱡᱮ ᱫᱟᱸᱥᱟᱭ ᱵᱚᱸᱜᱟ ᱟᱨ ᱥᱚᱦᱨᱟᱭ ᱵᱚᱸᱜᱟ ᱤᱫᱤ ᱠᱟᱛᱮ ᱡᱟᱦᱟᱸ ᱨᱟᱯᱟᱪᱟᱜ ᱪᱟᱞᱟᱜ ᱠᱟᱱᱟ, ᱟᱨ ᱫᱟᱸᱥᱟᱭ ᱵᱚᱸᱜᱟ ᱨᱮᱠᱚ ᱥᱚᱦᱨᱟᱭᱚᱜ ᱠᱟᱱᱟ ᱛᱟᱨᱟ ᱛᱟᱨᱟ, ᱥᱚᱦᱨᱟᱭ ᱵᱚᱸᱜᱟ ᱨᱮᱠᱚ ᱥᱚᱦᱨᱟᱭᱚᱜ ᱠᱟᱱᱟ᱾ ᱟᱵᱚ ᱵᱟᱹᱲᱭᱟᱹ ᱡᱷᱮᱸᱴ ᱢᱮᱱᱟᱜᱼᱟ᱾ ᱟᱨ ᱠᱮᱞᱮᱱᱰᱟᱨ ᱦᱤᱥᱟᱹᱵ ᱦᱚᱸ ᱵᱷᱮᱜᱟᱨ ᱜᱮ ᱢᱮᱱᱟᱜᱼᱟ᱾ ᱟᱹᱰᱤᱜᱟᱱ ᱦᱚᱲ ᱫᱚ ᱵᱟᱵᱚ ᱪᱮᱫ ᱟᱠᱟᱫᱟ, ᱪᱟᱸᱫᱚ ᱞᱮᱠᱷᱟ ᱦᱚᱸ ᱵᱟᱵᱚᱱ ᱪᱮᱫ ᱟᱠᱟᱫᱟ᱾ ᱢᱮᱱᱠᱷᱟᱱ ᱥᱮᱫᱟᱭ ᱦᱟᱯᱲᱟᱢ ᱠᱚᱫᱚ ᱠᱚ ᱪᱮᱫ ᱞᱮᱫᱟ᱾ ᱩᱱᱠᱩ ᱫᱚ ᱫᱟᱸᱥᱟᱭ ᱵᱚᱸᱜᱟ ᱜᱮᱠᱚ ᱫᱟᱸᱥᱟᱭᱚᱜ ᱛᱟᱦᱮᱸᱫ, ᱥᱚᱦᱨᱟᱭ ᱵᱚᱸᱜᱟ ᱜᱮᱠᱚ ᱥᱚᱦᱨᱟᱭᱚᱜ ᱛᱟᱦᱮᱸᱫ, ᱯᱷᱟᱹᱜᱩᱱ ᱵᱚᱸᱜᱟ ᱜᱮᱠᱚ ᱵᱟᱦᱟᱜ ᱛᱟᱦᱮᱸᱫ᱾ ᱛᱚ ᱚᱠᱚᱭ ᱠᱚᱠᱚ ᱵᱟᱠᱚ ᱦᱤᱥᱟᱹᱵ ᱧᱟᱢᱮᱜᱼᱟ, ᱞᱮᱠᱷᱟ ᱵᱟᱹᱲᱛᱤᱭᱮᱜᱼᱟ ᱠᱚ, ᱱᱩᱠᱩ ᱢᱩᱥᱞᱟᱹ ᱠᱮᱞᱮᱱᱰᱟᱨ ᱧᱟᱢ ᱟᱠᱟᱱᱟ᱾ ᱩᱱᱠᱩ ᱫᱚ ᱩᱞᱴᱤ ᱩᱞᱴᱤ ᱢᱮᱱᱟᱜᱼᱟ᱾ ᱢᱩᱥᱞᱟᱹ ᱠᱮᱞᱮᱱᱰᱟᱨ ᱫᱚ ᱨᱟᱢᱡᱟᱱ ᱱᱤᱭᱟᱹ ᱪᱟᱸᱫᱚ, ᱱᱮᱥ ᱡᱩᱫᱤ ᱱᱤᱭᱟᱹ ᱪᱟᱸᱫᱚ ᱯᱟᱲᱟᱣᱮᱱᱟ, ᱦᱩᱭ ᱫᱟᱲᱮᱭᱟᱜᱼᱟ ᱯᱮ ᱥᱮᱨᱢᱟ ᱛᱟᱭᱚᱢ ᱫᱚ ᱦᱟᱱᱮ ᱡᱟᱱᱩᱣᱟᱨᱤ ᱥᱮᱫ ᱦᱚᱸ ᱵᱟᱠᱷᱟᱱ ᱢᱮ ᱥᱮᱫ ᱦᱚᱸ᱾ ᱚᱱᱠᱟᱢ ᱦᱤᱥᱟᱹᱵ ᱞᱮᱠᱷᱟᱱ ᱛᱚ ᱟᱵᱚ ᱛᱮᱭᱟᱜ ᱦᱚᱸ ᱥᱚᱦᱨᱟᱭ ᱵᱚᱸᱜᱟ ᱢᱮᱱᱟᱜᱼᱟ᱾ ᱥᱚᱦᱨᱟᱭ ᱵᱚᱸᱜᱟ ᱟᱞᱮ ᱫᱚ ᱠᱩᱱᱟᱹᱢᱤ ᱨᱮᱞᱮ ᱟᱲᱟᱜ ᱠᱚᱣᱟ᱾ ᱟᱨ ᱟᱹᱰᱤ ᱜᱟᱱ ᱦᱚᱲ ᱟᱢᱵᱟᱵᱟᱹᱥᱭᱟᱹ ᱨᱮᱠᱚ ᱥᱚᱦᱨᱟᱭᱚᱜ ᱠᱟᱱᱟ᱾ ᱟᱫᱚ ᱢᱤᱫ ᱵᱚᱸᱜᱟ ᱦᱟᱺᱰᱤ ᱵᱟᱨ ᱵᱚᱸᱜᱟ ᱪᱮᱫ ᱞᱮᱠᱟ ᱨᱮᱢ ᱵᱚᱸᱜᱟᱜᱼᱟ? ᱦᱮᱸ ᱥᱮ? ᱮᱱᱠᱷᱟᱱ ᱟᱢᱵᱟᱵᱟᱹᱥᱭᱟᱹ ᱨᱮ ᱡᱩᱫᱤᱢ ᱵᱚᱸᱜᱟᱜ ᱠᱟᱱᱟ, ᱮᱱᱠᱷᱟᱱ ᱫᱚ ᱦᱟᱱᱟ ᱪᱟᱸᱫᱚ ᱨᱮ ᱟᱢᱮᱢ ᱦᱟᱺᱰᱤᱢ ᱦᱟᱹᱨᱤᱜᱼᱟ ᱟᱨ ᱱᱚᱰᱮᱢ ᱵᱚᱸᱜᱟᱭᱟ᱾ ᱚᱱᱠᱟ ᱫᱚ ᱵᱷᱩᱞ ᱠᱟᱱᱟ᱾ ᱟᱨ ᱩᱱᱠᱩ ᱠᱚᱫᱚ ᱢᱮᱱ ᱟᱠᱚ ᱛᱮᱜᱮ ᱦᱩᱭᱩᱜᱼᱟ, ᱵᱟᱝᱟ ᱫᱟᱸᱥᱟᱭ, ᱵᱟᱝ, ᱥᱚᱦᱨᱟᱭ ᱵᱚᱸᱜᱟ ᱨᱮᱜᱮ ᱥᱚᱦᱨᱟᱭ ᱫᱚ᱾ ᱟᱨ ᱱᱚᱣᱟ ᱦᱚᱸ ᱟᱹᱰᱤᱜᱟᱱ ᱦᱚᱲ ᱱᱚᱛᱮᱱ ᱠᱚ ᱵᱟᱠᱚ ᱵᱟᱲᱟᱭᱟ᱾ ᱡᱮᱢᱚᱱ ᱥᱟᱱᱛᱟᱲ ᱯᱟᱨᱜᱟᱱᱟ ᱥᱮᱫ, ᱩᱱᱠᱩ ᱫᱚ ᱵᱟᱦᱟ ᱡᱚᱦᱚᱜ ᱠᱚ ᱥᱚᱦᱨᱟᱭᱚᱜᱼᱟ ᱟᱨ ᱥᱚᱦᱨᱟᱭ ᱡᱚᱦᱚᱜ ᱠᱚ ᱵᱟᱦᱟᱜᱼᱟ᱾ ᱩᱱ ᱡᱚᱦᱚᱜ ᱫᱚ ᱥᱟᱨᱡᱚᱢ ᱵᱟᱦᱟ ᱦᱚᱸ ᱵᱟᱭ ᱧᱟᱢᱚᱜᱼᱟ᱾ ᱟᱫᱚ ᱚᱱᱟ ᱠᱚᱫᱚ ᱚᱠᱟ ᱠᱟᱨᱚᱱ ᱛᱮ ᱚᱱᱠᱟ ᱦᱩᱭ ᱟᱠᱟᱱᱟ? ᱩᱱ ᱡᱚᱦᱚᱜ ᱡᱟᱦᱟᱸ ᱠᱚ ᱵᱤᱫᱞᱟᱹᱭ ᱠᱮᱫ ᱵᱨᱤᱴᱤᱥ, ᱩᱱ ᱡᱚᱦᱚᱜ ᱠᱷᱚᱱ ᱟᱯᱟᱛ ᱦᱩᱭ ᱟᱠᱟᱱᱟ᱾ ᱚᱱᱟ ᱨᱮᱦᱚᱸ ᱩᱱᱠᱩ ᱡᱚᱲᱟᱣ ᱨᱩᱣᱟᱹᱲ ᱨᱮᱱᱟᱜ ᱪᱮᱥᱴᱟ ᱢᱮᱱᱟᱜ ᱛᱟᱠᱚᱣᱟ᱾ ᱵᱟᱝᱟ ᱟᱵᱚ ᱵᱟᱦᱟ ᱵᱚᱸᱜᱟ ᱜᱮᱵᱚᱱ ᱵᱟᱦᱟᱜᱼᱟ ᱟᱨ ᱥᱚᱦᱨᱟᱭ ᱵᱚᱸᱜᱟ ᱜᱮᱵᱚᱱ ᱥᱚᱦᱨᱟᱭᱚᱜᱼᱟ᱾ ᱚᱱᱠᱟ ᱦᱚᱸ ᱦᱩᱭᱩᱜ ᱠᱟᱱ ᱜᱮᱭᱟ᱾ ᱢᱮᱱᱠᱷᱟᱱ ᱵᱚᱸᱜᱟ ᱵᱩᱨᱩ ᱫᱚ ᱵᱟᱠᱚ ᱦᱤᱲᱤᱧᱟ᱾ ᱫᱤᱱ ᱠᱚ ᱦᱤᱲᱤᱧ ᱜᱚᱫ ᱠᱮᱜᱼᱟ, ᱢᱮᱱᱠᱷᱟᱱ ᱵᱚᱸᱜᱟ ᱵᱩᱨᱩ ᱫᱚ ᱵᱟᱠᱚ ᱦᱤᱲᱤᱧᱟ᱾ ᱢᱟᱲᱟᱝ ᱮᱱᱟᱭ ᱵᱩᱫᱷᱵᱟᱨ ᱨᱮ ᱵᱚᱸᱜᱟ ᱠᱮᱜᱼᱟᱭ, ᱟᱨ ᱢᱤᱫ ᱥᱟᱱᱛᱟᱲ ᱫᱚ ᱥᱩᱠᱨᱵᱟᱨ ᱛᱮ ᱪᱟᱞᱟᱣ ᱮᱱᱟᱭ᱾